ᱱᱩᱭ ᱫᱚ ᱦᱚᱞᱚᱝ ᱪᱟᱞᱟᱣ ᱪᱷᱩᱴᱟᱹᱣ ᱠᱟᱱᱟ᱾ ᱚᱱᱟ ᱞᱮ ᱠᱷᱟᱣᱟᱭ ᱞᱟᱹᱜᱤᱫ ᱡᱷᱤ ᱫᱚ ᱟᱹᱰᱤ ᱫᱤᱱ ᱯᱚᱨᱮ ᱦᱮᱡ ᱟᱠᱟᱱᱟᱭ ᱛᱚ, ᱚᱱᱟ ᱠᱷᱟᱹᱛᱤᱨ ᱦᱟᱸᱜ᱾ ᱛᱚ ᱡᱚᱦᱟᱨ ᱜᱮ ᱥᱟᱱᱟᱢ ᱠᱚ, ᱤᱧ ᱥᱟᱜᱮᱱ, ᱟᱨ ᱛᱮᱦᱮᱧ ᱟᱨ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ᱾ ᱟᱨ ᱛᱮᱦᱮᱧ ᱠᱟᱱᱟ 26 ᱛᱟᱹᱨᱤᱠᱷ, ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 7 ᱵᱟᱡᱮ᱾ ᱟᱨ ᱱᱤᱛᱚᱜ ᱫᱚ ᱤᱧ ᱫᱚ ᱱᱚᱜᱼᱚᱭ ᱜᱟᱰᱟ ᱥᱮᱫ ᱤᱧ ᱦᱮᱡ ᱟᱠᱟᱱᱟ, ᱫᱟᱹᱛᱟᱹᱱᱤ ᱦᱩᱭᱩᱜ ᱠᱟᱱᱟ᱾ ᱱᱚᱜᱼᱚᱭ ᱫᱟᱫᱟ ᱛᱟᱹᱞᱤᱧ ᱞᱤᱧ ᱦᱮᱡ ᱟᱠᱟᱱᱟ, ᱱᱚᱜᱼᱚᱭ ᱛᱚᱨᱟ ᱱᱩᱭ ᱫᱚ ᱤᱧ ᱫᱟᱫᱟ ᱠᱟᱱᱟᱭ, ᱜᱟᱰᱟ ᱥᱮᱫ ᱞᱤᱧ ᱦᱮᱡ ᱟᱠᱟᱱᱟ᱾ ᱟᱨ ᱟᱞᱮ ᱫᱚ ᱡᱷᱤ ᱛᱟᱠᱚ ᱚᱲᱟᱜ ᱨᱮᱜᱮ ᱢᱮᱱᱟᱜ ᱞᱮᱭᱟ, ᱵᱟᱞᱮ ᱨᱩᱣᱟᱹᱲ ᱠᱟᱱᱟ᱾ ᱦᱩᱭᱱᱟ 3 ᱫᱤᱱ ᱦᱩᱭᱱᱟ ᱱᱚᱰᱮ ᱜᱮ ᱢᱮᱱᱟᱜ ᱞᱮᱭᱟ᱾ ᱛᱚ ᱛᱮᱦᱮᱧ ᱫᱚ ᱦᱟᱸᱜ ᱞᱮ ᱨᱩᱣᱟᱹᱲᱟ ᱦᱟᱸᱜ, ᱛᱤᱨᱮ ᱞᱮ ᱨᱩᱣᱟᱹᱲ ᱠᱟᱱᱟ, ᱫᱷᱤᱱᱟᱹᱝ ᱫᱷᱤᱱᱟᱹᱝ ᱦᱟᱸᱜ ᱞᱮ ᱨᱩᱣᱟᱹᱲᱟ᱾ ᱟᱨ ᱱᱩᱭ ᱫᱟᱫᱟ ᱦᱚᱸ ᱨᱩᱣᱟᱹᱲᱟᱭ ᱦᱟᱸᱜ ᱛᱮᱦᱮᱧ ᱫᱚ᱾ ᱛᱤᱨᱮᱢ ᱨᱩᱣᱟᱹᱲᱟ ᱟᱢ ᱫᱚ? 11ᱴᱟ ᱥᱮᱫ᱾ ᱱᱩᱭ ᱫᱚ ᱵᱟᱭ ᱛᱟᱦᱮᱱᱟ ᱚᱲᱟᱜ ᱨᱮᱫᱚ, ᱦᱟᱱᱛᱮ ᱵᱟᱨᱦᱮ ᱥᱮᱫ ᱨᱮ ᱛᱟᱦᱮᱱᱟᱭ᱾ ᱛᱚ ᱱᱩᱭ ᱦᱚᱸ ᱨᱩᱣᱟᱹᱲᱟ ᱦᱟᱸᱜ ᱛᱮᱦᱮᱧ, ᱛᱤᱨᱮ ᱨᱩᱣᱟᱹᱲ ᱠᱟᱱᱟᱭ᱾ ᱢᱤᱫ ᱛᱮᱞᱮ ᱨᱩᱣᱟᱹᱲᱟ ᱡᱚᱛᱚ ᱦᱚᱲ ᱦᱟᱸᱜ᱾ ᱟᱨ ᱱᱤᱛᱚᱜ ᱫᱚ ᱜᱟᱰᱟ ᱥᱮᱫ ᱞᱤᱧ ᱦᱮᱡ ᱟᱠᱟᱱᱟ, ᱱᱚᱜᱼᱚᱱᱛᱮ ᱫᱟᱹᱛᱟᱹᱱᱤ᱾ ᱱᱚᱜᱼᱚ ᱱᱟ ᱰᱷᱮᱞᱟ ᱫᱟᱹᱛᱟᱹᱱᱤ ᱛᱮᱞᱤᱧ ᱫᱟᱹᱛᱟᱹᱱᱤᱜ ᱠᱟᱱᱟ ᱛᱮᱦᱮᱧ ᱫᱚ᱾ ᱴᱷᱤᱠ ᱜᱮᱭᱟ, ᱛᱚᱵᱮ ᱪᱚᱞᱚ ᱚᱲᱟᱜ ᱦᱟᱸᱜ ᱤᱧ, ᱚᱠᱚᱭ ᱠᱚ ᱢᱮᱱᱟᱜ ᱠᱚᱣᱟ, ᱯᱮᱲᱟ ᱠᱚ ᱢᱮᱱᱟᱜ ᱠᱚᱜᱮᱭᱟ, ᱟᱹᱣᱨᱤ ᱠᱚ ᱨᱩᱣᱟᱹᱲᱟ᱾ ᱛᱚ ᱫᱮᱠᱷᱟᱣ ᱟᱯᱮᱭᱟᱹᱧ ᱦᱟᱸᱜ, ᱯᱮᱲᱟ ᱥᱟᱞᱟᱜ ᱤᱧ ᱧᱟᱯᱟᱢ ᱦᱚᱪᱚ ᱯᱮᱭᱟ ᱛᱮᱦᱮᱧ ᱫᱚ᱾ ᱴᱷᱤᱠ ᱜᱮᱭᱟ, ᱛᱚᱵᱮ ᱱᱤᱛᱚᱜ ᱫᱟᱹᱛᱟᱹᱱᱤ ᱠᱟᱛᱮ ᱦᱟᱸᱜ ᱱᱚᱣᱟ ᱜᱟᱰᱟ ᱨᱮᱞᱤᱧ ᱦᱩᱛᱩᱢᱚᱜᱼᱟ ᱟᱨ ᱚᱲᱟᱜ ᱞᱤᱧ ᱩᱴᱷᱟᱹᱜᱼᱟ᱾ ᱪᱮᱫ ᱯᱮ ᱡᱚᱢᱮᱜᱼᱟ? ᱟᱢ ᱫᱚ ᱪᱮᱫ ᱮᱢ ᱡᱚᱢᱮᱜᱼᱟ ᱵᱤᱴᱤ? ᱦᱮᱸ? ᱛᱤᱨᱮᱢ ᱵᱮᱨᱮᱫ ᱠᱟᱱᱟ? ᱦᱮᱸ? ᱫᱟᱹᱲᱟ᱾ ᱪᱮᱫ ᱮᱢ ᱡᱚᱢᱮᱜᱼᱟ? ᱞᱮᱴᱚ? ᱫᱟᱹᱛᱟᱹᱱᱤ ᱠᱟᱱᱟᱢ ᱥᱮ ᱵᱟᱝ? ᱱᱩᱭ ᱛᱟᱨᱟ, ᱱᱩᱭ ᱫᱚ ᱟᱞᱮᱭᱤᱡ ᱡᱷᱤ ᱠᱟᱱᱟᱭ, ᱱᱩᱭ ᱫᱚ ᱢᱟᱨᱟᱝ ᱡᱷᱤ᱾ ᱞᱟᱹᱭ ᱢᱮ ᱡᱷᱤ, ᱟᱢ ᱛᱤᱥᱮᱢ ᱦᱮᱡ ᱟᱠᱟᱱᱟ? ᱦᱚᱞᱟ᱾ 8ᱴᱟ ᱥᱚᱢᱚᱭ᱾ ᱚᱠᱟ ᱨᱮ ᱛᱟᱯᱮ ᱚᱲᱟᱜ? ᱞᱟᱹᱭ ᱢᱮ᱾ ᱠᱚᱴᱟᱥ ᱨᱮ᱾ ᱠᱚᱴᱟᱥ ᱨᱮ? ᱠᱚᱴᱟᱥ ᱫᱚ ᱚᱠᱟ ᱥᱮᱱ? ᱞᱟᱹᱭ ᱟᱠᱚ ᱢᱮ᱾ ᱚᱱᱮ ᱢᱟᱱᱩᱥ ᱢᱩᱲᱤᱭᱟᱹ ᱥᱮᱱ᱾ ᱢᱟᱱᱩᱥ ᱢᱩᱲᱤᱭᱟᱹ ᱠᱟᱞᱟ ᱯᱟᱛᱷᱚᱨ᱾ ᱟᱨ ᱱᱩᱭ ᱫᱚ ᱟᱞᱮᱭᱤᱡ ᱢᱟᱨᱟᱝ ᱡᱷᱤ ᱠᱟᱱᱟᱭ᱾ ᱟᱨ ᱤᱧ ᱫᱮᱠᱷᱟᱣ ᱟᱯᱮ ᱠᱟᱱᱟ ᱦᱟᱯᱮ, ᱟᱨ ᱚᱠᱚᱭ? ᱱᱩᱭ ᱫᱚ ᱡᱮᱴᱷᱤᱢᱟ, ᱱᱩᱭ ᱫᱚ ᱡᱮᱴᱷᱤᱢᱟ ᱠᱟᱱᱟᱭ᱾ ᱞᱟᱹᱭ ᱢᱮ ᱟᱢ᱾ ᱤᱧ ᱫᱚ ᱠᱚᱲᱟᱛᱨᱮ ᱡᱮᱴᱷᱤᱢᱟ, ᱟᱵᱚ ᱚᱲᱟᱜ ᱨᱤᱱᱤᱡ ᱡᱮᱴᱷᱤᱢᱟ᱾ ᱦᱳᱭ᱾ ᱟᱨ ᱱᱚᱜᱼᱚᱭ ᱱᱚᱛᱮ ᱨᱮ ᱫᱩᱲᱩᱵ ᱠᱟᱱ ᱱᱩᱭ ᱫᱚ ᱡᱷᱤ ᱢᱟ, ᱱᱩᱭ ᱫᱚ, ᱟᱢ ᱫᱚ? ᱪᱚᱣᱟᱲ ᱨᱤᱱᱤᱡ ᱠᱟᱹᱱᱟᱹᱧ᱾ ᱦᱳᱭ, ᱱᱩᱭ ᱫᱚ ᱛᱟᱞᱟ ᱡᱷᱤ ᱠᱟᱱ ᱛᱟᱞᱮᱭᱟ᱾ ᱦᱮᱸ, ᱪᱚᱣᱟᱲ ᱨᱮ᱾ ᱦᱳᱭ᱾ ᱱᱩᱭ ᱫᱚ ᱡᱚᱛᱚ ᱠᱷᱚᱱᱟᱜ ᱢᱟᱨᱟᱝ ᱡᱷᱤ ᱠᱟᱱ ᱛᱟᱞᱮᱭᱟ᱾ ᱦᱳᱭ᱾ ᱟᱨ ᱢᱤᱫᱴᱤᱡ ᱡᱷᱤ ᱫᱚ ᱩᱱᱤ ᱫᱚ ᱥᱮᱛᱟᱜ ᱨᱮ ᱩᱴᱷᱟᱹᱣ ᱮᱱᱟᱭ, ᱩᱱᱤ ᱫᱚ ᱛᱟᱞᱟ ᱡᱷᱤ, ᱩᱱᱤ ᱫᱚ ᱩᱴᱷᱟᱹᱣ ᱮᱱᱟᱭ᱾ ᱵᱟᱝ, ᱦᱚᱯᱚᱱ ᱡᱷᱤ ᱥᱮ? ᱦᱳᱭ, ᱦᱚᱯᱚᱱ ᱡᱷᱤ ᱠᱟᱱᱟᱭ᱾ ᱩᱱᱤ ᱫᱚ ᱦᱟᱱᱮ ᱫᱤᱱ ᱯᱮ ᱧᱮᱞ ᱞᱮᱫᱮ ᱫᱚ, ᱩᱱᱤ ᱫᱚ ᱦᱚᱯᱚᱱ ᱡᱷᱤ, ᱩᱱᱤ ᱫᱚ ᱥᱮᱛᱟᱜ ᱨᱮ ᱩᱴᱷᱟᱹᱣ ᱮᱱᱟᱭ᱾ ᱟᱨ ᱱᱩᱭ ᱫᱚ, ᱱᱩᱠᱩ ᱚᱲᱟᱜ ᱜᱮᱞᱮ ᱦᱮᱡ ᱟᱠᱟᱱᱟ ᱟᱞᱮ ᱫᱚ, ᱱᱩᱭ ᱡᱷᱤ ᱛᱟᱠᱚ ᱚᱲᱟᱜ ᱜᱮᱞᱮ ᱦᱮᱡ ᱟᱠᱟᱱᱟ᱾ ᱡᱚᱛᱚ ᱦᱚᱲ ᱯᱟᱱᱛᱮ ᱛᱮ᱾ ᱱᱩᱭ ᱫᱚ ᱠᱷᱟᱹᱡᱟᱹᱲᱤ, ᱯᱳᱭᱞᱳ ᱨᱮ ᱠᱷᱟᱹᱡᱟᱹᱲᱤ ᱡᱚᱢᱮᱜᱼᱟ᱾ ᱮᱱᱮᱡ ᱜᱮ ᱠᱟᱛᱮ᱾ ᱵᱚᱸᱜᱟ ᱞᱮ ᱠᱟᱨᱟᱢ, ᱟᱫᱚ ᱱᱚᱰᱮ ᱞᱮ ᱟᱹᱜᱩ ᱟᱠᱟᱫ ᱠᱚᱣᱟ᱾ ᱚᱲᱟᱜ ᱦᱚᱲ ᱦᱚᱸᱠᱚ ᱛᱟᱦᱮᱸ ᱠᱟᱱᱟ, ᱟᱫᱚ ᱛᱮᱦᱮᱧ ᱫᱚᱞᱮ ᱡᱚᱢ ᱧᱩᱭᱮᱫᱼᱟ᱾ ᱦᱮᱸ, ᱛᱮᱦᱮᱧ ᱥᱮ ᱦᱚᱞᱟ ᱵᱚᱱ ᱡᱚᱢ ᱧᱩ? ᱦᱳᱭ, ᱟᱫᱚ ᱦᱚᱞᱟ ᱞᱮ ᱡᱚᱢ ᱧᱩ ᱠᱮᱜᱼᱟ, ᱛᱮᱦᱮᱧ ᱥᱟᱨᱮᱡ ᱢᱟᱨᱮᱡ ᱠᱚ᱾ ᱦᱮᱸ᱾ ᱛᱮᱦᱮᱧ ᱠᱚ ᱵᱤᱫᱟᱹᱭᱚᱜᱼᱟ ᱦᱟᱸᱜ᱾ ᱵᱚᱸᱜᱟ ᱵᱩᱨᱩ ᱠᱮᱜᱼᱟ ᱞᱮ᱾ ᱦᱳᱭ, ᱵᱚᱸᱜᱟ ᱵᱩᱨᱩ ᱟᱫᱚ ᱠᱮᱜᱼᱟ ᱞᱮ᱾ ᱵᱟᱹᱦᱩ ᱠᱚ, ᱵᱚᱠᱚᱧ ᱛᱟᱠᱚ, ᱦᱳᱭ᱾ ᱡᱚᱛᱚ ᱠᱚ ᱦᱮᱡ ᱟᱠᱟᱱᱟ᱾ ᱡᱚᱛᱚ ᱜᱮᱞᱮ ᱥᱩᱨ ᱜᱮᱫᱚ, ᱟᱫᱚ ᱚᱱᱟᱛᱮ ᱞᱮ ᱡᱚᱛᱚ ᱞᱮ ᱟᱹᱜᱩ ᱠᱮᱫ ᱠᱚᱣᱟ᱾ ᱦᱳᱭ, ᱦᱳᱭ᱾ ᱪᱟᱵᱟᱭᱮᱱᱟ ᱠᱚ, ᱟᱨ ᱟᱹᱰᱤ ᱜᱟᱱ ᱯᱮᱲᱟ ᱠᱚ ᱦᱮᱡ ᱞᱮᱱᱟ, ᱡᱚᱛᱚ ᱠᱚ ᱩᱴᱷᱟᱹᱣ ᱪᱟᱵᱟᱭᱮᱱᱟ᱾ ᱟᱨ ᱱᱩᱭ ᱡᱷᱤ ᱫᱚ ᱵᱟᱭ ᱦᱮᱡ ᱵᱟᱲᱟᱜᱼᱟ, ᱟᱹᱰᱤ ᱫᱤᱱ ᱯᱚᱨᱮ ᱦᱮᱡ ᱟᱠᱟᱱᱟ᱾ ᱤᱧ ᱦᱚᱸ ᱵᱟᱹᱧ ᱦᱮᱡ ᱵᱟᱲᱟᱜ ᱫᱚ, ᱟᱫᱚ ᱠᱟᱹᱴᱤᱡ ᱟᱹᱰᱤ ᱫᱤᱱ ᱯᱚᱨᱮᱧ ᱦᱮᱡ ᱟᱠᱟᱱᱟ, ᱟᱫᱚ ᱦᱟᱯᱮ ᱵᱟᱨᱥᱤᱧ ᱜᱟᱱᱤᱧ ᱛᱟᱦᱮᱱᱟ᱾ ᱥᱟᱸᱜᱮ ᱜᱮᱭᱟ ᱠᱚ ᱵᱚᱠᱚᱧ ᱛᱟᱠᱚ ᱠᱚ, ᱵᱟᱹᱵᱩ᱾ ᱚᱱᱟ ᱡᱷᱤ, ᱱᱚᱣᱟᱢ ᱧᱩᱭᱟ ᱥᱮ? ᱦᱳᱭ, ᱧᱩᱭ ᱜᱮ᱾ ᱱᱚᱜᱼᱚ ᱱᱟ ᱞᱮ ᱠᱷᱟᱣᱟᱭ, ᱦᱳᱭ, ᱦᱳᱭ᱾ ᱱᱚᱜᱼᱚ ᱱᱟ ᱞᱮ ᱠᱷᱟᱣᱟᱭ ᱞᱟᱹᱜᱤᱫ ᱡᱷᱤ ᱫᱚ᱾ ᱟᱹᱰᱤ ᱫᱤᱱ ᱯᱚᱨᱮ ᱦᱮᱡ ᱟᱠᱟᱱᱟᱭ ᱛᱚ, ᱚᱱᱟ ᱠᱷᱟᱹᱛᱤᱨ ᱦᱟᱸᱜ ᱱᱚᱣᱟ ᱞᱮ ᱠᱷᱟᱣᱟᱭᱟ ᱛᱟᱦᱮᱸᱫ᱾ ᱠᱷᱟᱣᱟᱣᱤᱧᱟ ᱠᱚ᱾ ᱱᱚᱣᱟᱢ ᱧᱩᱭᱟ ᱥᱮ? ᱦᱳᱭ, ᱧᱩᱭ᱾ ᱦᱮᱸ? ᱦᱳᱭ᱾ ᱧᱩ ᱫᱟᱲᱮᱭᱟᱜᱼᱟ? ᱛᱤᱱᱟᱹᱜ ᱡᱚᱛᱚᱢ ᱧᱩᱭᱟ ᱱᱚᱣᱟ? ᱡᱚᱛᱚᱧ ᱧᱩᱭᱟ᱾ ᱦᱮᱸ᱾ ᱴᱷᱤᱠ ᱜᱮᱭᱟ᱾ ᱵᱩᱞ ᱠᱚᱜ ᱛᱤᱧ ᱜᱤᱛᱤᱡ᱾ ᱴᱷᱤᱠ ᱜᱮᱭᱟ᱾ ᱞᱚᱜᱚᱱ ᱞᱚᱜᱚᱱ ᱡᱚᱢ ᱯᱮ, ᱡᱚᱛᱚ ᱡᱚᱢ ᱪᱟᱵᱟᱭ ᱯᱮ, ᱟᱞᱚ ᱯᱮ ᱤᱛᱟᱹ ᱫᱚ᱾ ᱡᱚᱢ ᱪᱟᱵᱟᱭ ᱦᱩᱭᱩᱜᱼᱟ, ᱡᱚᱛᱚ ᱡᱚᱢ ᱪᱟᱵᱟᱭ ᱢᱮ ᱱᱚᱣᱟ ᱫᱟᱠᱟ᱾ A few moments later. ᱛᱚ ᱱᱤᱛᱚᱜ ᱫᱚ ᱟᱹᱞᱤᱧ ᱫᱚ ᱩᱢᱩᱜ ᱞᱤᱧ ᱦᱮᱡ ᱮᱱᱟ, ᱫᱟᱠᱟ ᱠᱚᱞᱤᱧ ᱡᱚᱢ ᱠᱮᱫ ᱛᱮ ᱟᱨ ᱢᱤᱫ ᱜᱷᱟᱹᱲᱤᱡ ᱞᱤᱧ ᱡᱤᱨᱟᱹᱣ ᱵᱟᱲᱟᱭᱮᱱᱟ, ᱜᱤᱛᱤᱡ ᱡᱤᱨᱟᱹᱣ ᱮᱱᱟᱞᱤᱧ᱾ ᱟᱨ ᱤᱱᱟᱹ ᱯᱚᱨᱮ ᱱᱤᱛᱚᱜ ᱩᱢᱩᱜ ᱞᱤᱧ ᱦᱮᱡ ᱟᱠᱟᱱᱟ, ᱜᱟᱰᱟ ᱩᱢᱩᱜ᱾ ᱱᱤᱛᱚᱜ ᱫᱟᱫᱟ ᱛᱟᱹᱞᱤᱧ ᱜᱮᱞᱤᱧ ᱦᱮᱡ ᱟᱠᱟᱱᱟ ᱱᱚᱜᱼᱚᱭ ᱛᱚᱨᱟ᱾ ᱟᱨ ᱱᱩᱭ ᱫᱚ ᱛᱮᱦᱮᱧ ᱜᱮ ᱨᱩᱣᱟᱹᱲᱟᱭ ᱦᱟᱸᱜ ᱦᱟᱱᱛᱮ ᱠᱟᱹᱢᱤ ᱫᱤᱥᱚᱢ ᱥᱮᱫ᱾ ᱛᱚ ᱚᱲᱟᱜ ᱨᱮᱫᱚ ᱵᱟᱭ ᱛᱟᱦᱮᱱᱟ, ᱚᱲᱟᱜ ᱫᱚ ᱱᱚᱰᱮ ᱜᱮ ᱛᱟᱠᱚ ᱫᱟᱫᱟ ᱛᱟᱠᱚ ᱚᱲᱟᱜ ᱫᱚ, ᱟᱨ ᱩᱱᱤ ᱫᱚ ᱠᱟᱹᱢᱤ ᱥᱮᱫ ᱪᱟᱞᱟᱜᱼᱟ ᱦᱟᱸᱜ ᱛᱮᱦᱮᱧ ᱨᱩᱣᱟᱹᱲᱟᱭ᱾ ᱛᱤᱨᱮᱢ ᱪᱟᱞᱟᱜᱼᱟ? 1 ᱵᱟᱡᱮ ᱞᱮᱠᱟ᱾ 1 ᱵᱟᱡᱮ ᱞᱮᱠᱟᱭ ᱪᱟᱞᱟᱜᱼᱟ᱾ ᱟᱞᱮ ᱫᱚ ᱛᱮᱦᱮᱧ ᱫᱚ ᱵᱟᱞᱮ ᱪᱟᱞᱟᱜ ᱠᱟᱱᱟ, ᱵᱟᱠᱚ ᱪᱟᱞᱟᱣ ᱦᱚᱪᱚ ᱟᱞᱮ ᱠᱟᱱᱟ᱾ ᱛᱚ ᱛᱮᱦᱮᱧ ᱜᱮᱞᱮ ᱪᱟᱞᱟᱜᱼᱟ ᱢᱮᱱᱛᱮ, ᱟᱫᱚ ᱠᱚ ᱢᱮᱛᱟ ᱞᱮ ᱠᱟᱱᱟ ᱛᱮᱦᱮᱧ ᱫᱚ ᱵᱟᱥᱟᱜ ᱯᱮ, ᱜᱟᱯᱟ ᱩᱴᱷᱟᱹᱜ ᱯᱮ ᱥᱮᱛᱟᱜ ᱨᱮ᱾ ᱛᱚ ᱜᱟᱯᱟ ᱜᱮᱞᱮ ᱩᱴᱷᱟᱹᱜᱼᱟ ᱦᱟᱸᱜ, ᱟᱞᱮ ᱫᱚ ᱛᱮᱦᱮᱧ ᱫᱚ ᱵᱟᱞᱮ ᱩᱴᱷᱟᱹᱜᱼᱟ᱾ ᱴᱷᱤᱠ ᱜᱮᱭᱟ, ᱛᱚᱵᱮ ᱱᱤᱛᱚᱜ ᱞᱤᱧ ᱩᱢ ᱞᱮᱱ ᱜᱮ᱾ ᱛᱚ ᱯᱷᱟᱭᱱᱟᱞᱤ ᱟᱹᱞᱤᱧ ᱞᱤᱧ ᱩᱢ ᱮᱱᱟ ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱟᱨ ᱜᱟᱰᱟ ᱫᱟᱜ ᱯᱩᱨᱟᱹ ᱨᱮᱭᱟᱲ ᱛᱟᱦᱮᱸ ᱞᱮᱱᱟ, ᱟᱹᱰᱤ ᱨᱮᱭᱟᱲᱟ, ᱟᱹᱰᱤ ᱨᱮᱭᱟᱲᱟ, ᱢᱟᱱᱮ ᱟᱹᱰᱤ ᱨᱮᱭᱟᱲᱟ᱾ ᱵᱟᱲᱟᱭ ᱜᱮᱭᱟ ᱯᱮ ᱜᱟᱰᱟ ᱫᱟᱜ ᱢᱟ ᱪᱮᱫ ᱞᱮᱠᱟ ᱨᱮᱭᱟᱲᱟ, ᱯᱩᱨᱟᱹ ᱟᱹᱰᱤ ᱨᱮᱭᱟᱲ ᱛᱟᱦᱮᱸ ᱞᱮᱱᱟ᱾ ᱱᱤᱛᱚᱜ ᱫᱚ ᱴᱷᱤᱠ ᱜᱮᱭᱟ, ᱚᱲᱟᱜ ᱞᱤᱧ ᱪᱟᱞᱟᱜ ᱠᱟᱱᱟ᱾ ᱵᱟᱝ, ᱤᱧ ᱫᱚ ᱵᱟᱹᱧ ᱤᱛᱟᱹᱫᱟ᱾ ᱟᱢ ᱤᱛᱟᱹᱫ ᱥᱟᱱᱟᱭᱮᱫ ᱢᱮᱭᱟ? ᱪᱮᱫᱟᱜ? ᱡᱚᱢ ᱪᱟᱵᱟ ᱦᱩᱭᱩᱜᱼᱟ ᱡᱚᱛᱚ᱾ ᱵᱟᱨ ᱫᱷᱟᱣ ᱫᱟᱠᱟ ᱯᱮ ᱡᱚᱢ ᱠᱮᱜᱼᱟ ᱥᱮ ᱱᱤᱛᱚᱜ ᱢᱮᱥᱟ? ᱯᱮᱭᱟ᱾ ᱯᱮᱭᱟ? ᱵᱟᱨ ᱫᱷᱟᱣ᱾ ᱯᱮᱭᱟ ᱥᱮ ᱵᱟᱨᱭᱟ? ᱯᱮᱭᱟᱢ ᱡᱚᱢ ᱠᱮᱜᱼᱟ? ᱞᱟᱡ ᱛᱟᱢ ᱢᱟᱥᱮ ᱫᱮᱠᱷᱟᱣ ᱢᱮ, ᱛᱤᱱᱟᱹᱜ ᱞᱟᱡ ᱯᱷᱩᱞᱟᱹᱣᱮᱱ ᱛᱟᱢᱟ? ᱦᱮᱸ? ᱦᱮᱸ? ᱞᱟᱡ ᱛᱟᱢ ᱯᱷᱩᱞᱟᱹᱣᱮᱱᱟ ᱥᱮ ᱫᱚᱢᱮ? ᱵᱟᱨ ᱫᱷᱟᱣ ᱮᱢ ᱡᱚᱢ ᱠᱮᱜᱼᱟ ᱥᱮ? ᱪᱮᱫ? ᱥᱮᱛᱟ ᱪᱤᱠᱟᱹᱭᱮᱱᱟ? ᱯᱩᱨᱟᱹ ᱵᱷᱩᱜᱟᱹᱜ᱾ ᱴᱷᱤᱠ ᱜᱮᱭᱟ, ᱛᱟᱦᱚᱞᱮ ᱥᱮᱱᱚᱜ ᱯᱮ ᱛᱟᱦᱚᱞᱮ᱾ ᱴᱷᱤᱠ ᱜᱮᱭᱟ, ᱢᱟ᱾ ᱴᱷᱤᱠ ᱜᱮᱭᱟ᱾ ᱵᱟᱭ ᱵᱟᱭ᱾ ᱨᱩᱜᱤ ᱧᱮᱞᱚᱜ ᱠᱟᱱᱟ? ᱦᱮᱸ, ᱴᱷᱤᱠ ᱜᱮᱭᱟ᱾ ᱴᱷᱤᱠ ᱜᱮᱭᱟ, ᱦᱮᱸ? ᱦᱮᱸ᱾ ᱱᱩᱭ ᱫᱚ ᱦᱚᱞᱚᱝ ᱪᱟᱞᱟᱣ ᱪᱷᱩᱴᱟᱹᱣ ᱠᱟᱱᱟ᱾ ᱦᱮᱸ? ᱯᱤᱴᱷᱟᱹᱭ ᱞᱟᱹᱜᱤᱫ ᱞᱮ, ᱜᱩᱲ ᱯᱤᱴᱷᱟᱹᱭ ᱞᱟᱹᱜᱤᱫ ᱞᱮ᱾ ᱪᱮᱫ? ᱜᱩᱲ ᱯᱤᱴᱷᱟᱹᱭ ᱞᱟᱹᱜᱤᱫ ᱞᱮ᱾ ᱜᱩᱲ ᱯᱤᱴᱷᱟᱹ ᱞᱮ ᱵᱮᱱᱟᱣ ᱞᱟᱹᱜᱤᱫ ᱛᱮᱦᱮᱧ ᱫᱚ᱾ ᱱᱩᱭ ᱪᱟᱞᱟᱣᱮᱫ ᱛᱟᱞᱮᱭᱟ ᱦᱚᱞᱚᱝ, ᱪᱷᱩᱴᱟᱹᱣ ᱠᱟᱱᱟᱭ ᱮᱱᱟᱝ ᱠᱷᱚᱱᱟᱜ᱾ ᱚᱲᱟᱜ ᱵᱟᱞᱮ ᱪᱟᱞᱟᱣ ᱟᱠᱟᱱ ᱜᱮᱭᱟ, ᱜᱟᱯᱟ ᱞᱮ ᱩᱴᱷᱟᱹᱜᱼᱟ᱾ ᱵᱟᱠᱚ ᱪᱟᱞᱟᱣ ᱦᱚᱪᱚ ᱟᱞᱮ ᱠᱟᱱᱟ ᱛᱮᱦᱮᱧ ᱫᱚ᱾ ᱥᱤᱢᱨᱟᱜ ᱛᱮᱞᱮ ᱪᱟᱞᱟᱜᱼᱟ᱾ ᱦᱮᱸ, ᱜᱟᱯᱟ ᱫᱚ ᱥᱤᱢᱨᱟᱜ ᱥᱤᱢᱨᱟᱜ ᱛᱮᱞᱮ ᱪᱟᱞᱟᱜᱼᱟ᱾ ᱛᱮᱦᱮᱧ ᱫᱚ ᱦᱟᱸᱜ ᱯᱤᱴᱷᱟᱹ ᱞᱮ ᱡᱚᱢᱟ ᱟᱨ ᱤᱱᱟᱹ ᱯᱚᱨᱮ ᱜᱟᱯᱟ ᱫᱚ ᱥᱮᱛᱟᱜ ᱨᱮᱞᱮ ᱩᱴᱷᱟᱹᱜᱼᱟ᱾ ᱥᱮ ᱪᱟᱞᱟᱣ ᱦᱚᱪᱚ ᱟᱞᱮᱢ ᱥᱮ ᱵᱟᱝ ᱜᱟᱯᱟ? ᱛᱮᱦᱮᱧ ᱫᱚ ᱵᱟᱹᱧ ᱪᱟᱞᱟᱜᱼᱟ, ᱜᱟᱯᱟ ᱫᱚᱧ ᱪᱟᱞᱟᱣ ᱦᱚᱪᱚ ᱟᱯᱮ᱾ ᱛᱮᱦᱮᱧ ᱫᱚ ᱵᱟᱭ ᱪᱟᱞᱟᱣ ᱦᱚᱪᱚ ᱟᱞᱮ ᱠᱟᱱᱟ᱾ ᱛᱮᱦᱮᱧ ᱫᱚ ᱯᱤᱴᱷᱟᱹᱭᱟᱵᱚᱱ, ᱡᱚᱢᱟᱵᱚᱱ᱾ ᱟᱫᱚ ᱫᱟᱫᱟᱭ ᱪᱟᱞᱟᱣ ᱠᱟᱱᱟ ᱤᱭᱟᱹ ᱵᱟᱡᱟᱨ, ᱦᱟᱹᱠᱩᱭ ᱟᱹᱜᱩ ᱠᱚᱣᱟ ᱱᱟᱦᱟᱜ, ᱦᱟᱹᱠᱩ ᱟᱹᱜᱩ ᱠᱚᱣᱟ᱾ ᱟᱫᱚ ᱜᱟᱯᱟ ᱫᱚᱞᱮ ᱩᱴᱷᱟᱹᱜᱼᱟ ᱥᱮᱛᱟᱜ ᱨᱮ᱾ ᱪᱤᱠᱟᱹᱭᱮᱱᱟ ᱱᱩᱭ ᱫᱚ? ᱦᱮᱸ? ᱪᱤᱠᱟᱹᱭᱮᱱᱟ ᱢᱤᱫᱴᱤᱡ? ᱱᱚᱰᱮ ᱠᱷᱚᱱᱟᱜ ᱦᱚᱯᱚᱱ ᱱᱩᱱᱟᱹᱜ ᱧᱩᱨ ᱮᱱᱟ ᱟᱡ ᱛᱮᱜᱮ᱾ ᱧᱩᱨ ᱮᱱᱟᱭ? ᱚᱠᱟᱨᱮᱢ ᱵᱟᱡᱟᱣ ᱮᱱᱟ? ᱦᱤᱡᱩᱜ ᱢᱮ, ᱦᱤᱡᱩᱜ ᱢᱮ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱛᱷᱤᱨ ᱢᱮ, ᱛᱷᱤᱨ ᱢᱮ᱾ ᱠᱷᱟᱹᱞᱤ ᱜᱮ, ᱠᱷᱟᱹᱞᱤ ᱜᱮ, ᱠᱷᱟᱹᱞᱤ ᱜᱮ᱾ ᱯᱤᱴᱷᱟᱹ ᱠᱚ ᱵᱮᱱᱟᱣᱮᱫ ᱛᱟᱞᱮᱭᱟ ᱱᱤᱛᱚᱜ ᱫᱚ, ᱱᱩᱠᱩ ᱪᱷᱩᱴᱟᱹᱣ ᱠᱟᱱᱟ ᱠᱚ ᱯᱮ ᱦᱚᱲ ᱛᱮ᱾ ᱵᱮᱥ ᱴᱷᱤᱠ ᱵᱮᱱᱟᱣ ᱯᱮ ᱞᱚᱜᱚᱱ ᱞᱚᱜᱚᱱ, ᱡᱚᱢ ᱥᱟᱱᱟ ᱠᱟᱱᱟ ᱟᱹᱰᱤ ᱡᱳᱨ᱾ ᱛᱤᱱᱟᱹᱜ ᱵᱮᱱᱟᱣ ᱟᱠᱟᱱᱟ? A few moments later. ᱛᱚ ᱟᱞᱮ ᱫᱚ ᱚᱲᱟᱜ ᱞᱮ ᱦᱮᱡ ᱮᱱᱟ, ᱛᱚ ᱴᱟᱴᱠᱟ ᱜᱮᱞᱮ ᱦᱮᱡ ᱮᱱᱟ᱾ ᱛᱚ ᱮᱱᱟᱝ ᱢᱟᱧ ᱢᱮᱛᱟ ᱯᱮ ᱠᱟᱱ ᱛᱟᱦᱮᱱᱟ ᱵᱟᱞᱮ ᱦᱤᱡᱩᱜᱼᱟ ᱛᱮᱦᱮᱧ ᱫᱚ᱾ ᱛᱚ ᱛᱮᱦᱮᱧ ᱢᱟ ᱚᱸᱰᱮ ᱞᱮ ᱯᱤᱴᱷᱟᱹᱭᱮᱫ ᱛᱟᱦᱮᱱᱟ, ᱜᱩᱲ ᱯᱤᱴᱷᱟᱹ ᱠᱚᱞᱮ ᱡᱚᱢ ᱵᱟᱲᱟ ᱠᱮᱜᱼᱟ ᱟᱨ ᱫᱟᱠᱟ ᱠᱚᱞᱮ ᱡᱚᱢ ᱠᱮᱜᱼᱟ᱾ ᱛᱚ ᱤᱱᱟᱹ ᱯᱚᱨᱮ ᱵᱟᱵᱟᱭ ᱯᱷᱳᱱ ᱠᱮᱜᱼᱟ ᱚᱲᱟᱜ ᱠᱷᱚᱱᱟᱜ, ᱛᱚ ᱞᱟᱹᱭᱮᱫᱼᱟᱭ ᱦᱤᱡᱩᱜ ᱯᱮ᱾ ᱛᱚ ᱟᱭᱳ ᱠᱟᱹᱴᱤᱡ ᱨᱩᱣᱟᱹ ᱧᱚᱜᱚᱜ ᱠᱟᱱ ᱛᱟᱦᱮᱱᱟᱭ, ᱨᱩᱣᱟᱹ ᱨᱟᱵᱟᱝᱚᱜ ᱠᱟᱱ ᱛᱟᱦᱮᱱᱟᱭ, ᱟᱫᱚ ᱵᱟᱵᱟ ᱦᱚᱥᱯᱤᱴᱟᱞ ᱮ ᱤᱫᱤ ᱞᱮᱫᱮᱭᱟ᱾ ᱛᱚ ᱱᱤᱛᱚᱜ ᱫᱚ ᱟᱹᱜᱩ ᱟᱠᱟᱫᱮᱭᱟᱭ᱾ ᱟᱫᱚ ᱚᱱᱟ ᱪᱤᱠᱟᱹ ᱦᱟᱸᱜ ᱴᱟᱴᱠᱟ ᱜᱮᱞᱮ ᱦᱮᱡ ᱮᱱᱟ, ᱵᱟᱠᱷᱟᱱ ᱛᱮᱦᱮᱧ ᱫᱚ ᱵᱟᱞᱮ ᱦᱤᱡᱩᱜᱼᱟ ᱢᱮᱱᱛᱮ᱾ ᱮᱱᱟᱝ ᱞᱮ ᱢᱚᱱᱮᱭᱮᱫ ᱛᱟᱦᱮᱱᱟ ᱟᱞᱮ ᱜᱟᱯᱟ ᱥᱮᱛᱟᱜ ᱞᱮ ᱩᱴᱷᱟᱹᱜᱼᱟ, ᱛᱮᱦᱮᱧ ᱫᱚ ᱵᱟᱞᱮ ᱩᱴᱷᱟᱹᱜᱼᱟ᱾ ᱛᱚ ᱟᱫᱚ ᱴᱟᱴᱠᱟ ᱜᱮ ᱚᱱᱮ ᱵᱟᱵᱟᱭ ᱯᱷᱳᱱ ᱠᱮᱜᱼᱟ, ᱞᱟᱹᱭ ᱦᱤᱡᱩᱜ ᱯᱮ, ᱟᱫᱚ ᱚᱱᱟ ᱠᱷᱟᱹᱛᱤᱨ ᱞᱮ ᱦᱮᱡ ᱮᱱᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱯᱮ, ᱟᱨ ᱪᱮᱱᱮᱞ ᱡᱩᱫᱤ ᱯᱮ ᱱᱟᱣᱟ ᱜᱮᱭᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱛᱚ ᱴᱷᱤᱠ ᱜᱮᱭᱟ ᱛᱚᱵᱮ ᱢᱟ, ᱡᱚᱦᱟᱨ ᱜᱮ, ᱵᱟᱭ ᱵᱟᱭ, ᱜᱩᱰ ᱱᱟᱭᱤᱴ, ᱥᱟᱹᱜᱩᱱ ᱧᱤᱫᱟᱹ᱾